ᱵᱷᱟᱨᱚᱛᱵᱚᱨᱥᱚ ᱨᱮ ᱟᱫᱷᱩᱱᱤᱠ ᱵᱤᱪᱟᱨ ᱵᱮᱵᱚᱥᱛᱷᱟ ᱫᱚ ᱮᱦᱚᱵ ᱟᱠᱟᱱᱟ 1872 ᱥᱟᱞ᱾ 1872 is the date of inception of modern Indian trial system. 1872 ᱥᱟᱞ ᱨᱮ᱾ ᱟᱨ ᱥᱟᱱᱛᱟᱲ ᱛᱤᱱᱟᱹᱜ ᱦᱟᱡᱟᱨ ᱦᱟᱡᱟᱨ ᱵᱚᱪᱷᱚᱨ ᱞᱟᱦᱟ ᱠᱷᱚᱱ ᱟᱵᱚᱣᱟᱜ ᱵᱤᱪᱟᱹᱨ ᱵᱮᱵᱚᱥᱛᱷᱟ ᱦᱩᱭᱩᱜ ᱠᱟᱱᱟ, ᱡᱟᱦᱟᱸ ᱨᱮ ᱢᱟᱹᱡᱷᱤ ᱦᱟᱲᱟᱢᱮ ᱞᱟᱹᱭᱟ, "ᱵᱟᱯᱫᱷᱚᱱ, ᱟᱵᱚ ᱫᱚ ᱫᱟᱜ ᱟᱛᱮ ᱵᱚᱱ ᱫᱩᱲᱩᱵ ᱟᱠᱟᱱᱟ, ᱥᱮᱸᱜᱮᱞ ᱟᱛᱮ ᱫᱚ ᱵᱟᱝ᱾" This is the philosophy of ᱥᱟᱹᱨᱤ ᱫᱷᱚᱨᱚᱢ, this is the philosophy of Santal. ᱦᱚᱸᱜᱼᱚ ᱱᱚᱣᱟ ᱵᱟᱠᱚ ᱵᱟᱲᱟᱭᱟ᱾ ᱚᱱᱟᱛᱮ ᱚᱠᱚᱭ ᱢᱤᱫ ᱦᱚᱲ ᱫᱮᱡ ᱠᱟᱛᱮ ᱥᱮᱸᱜᱮᱞ ᱚᱵᱷᱤᱡᱟᱱ ᱮᱫᱟᱭ᱾ ᱭᱟ, ᱥᱮᱸᱜᱮᱞ ᱟᱛᱮ ᱫᱚ ᱟᱵᱚ ᱫᱚ ᱵᱟᱵᱚᱱ ᱫᱩᱲᱩᱵᱼᱟ, ᱟᱵᱚ ᱫᱚ ᱫᱟᱜ ᱟᱛᱮ ᱵᱚᱱ ᱫᱩᱲᱩᱵᱼᱟ᱾ This very philosophy he doesn't know, ᱵᱟᱭ ᱵᱟᱲᱟᱭᱟ᱾ ᱚᱱᱟᱛᱮ ᱞᱟᱹᱭ ᱩᱱᱤ ᱥᱟᱱᱛᱟᱲ ᱠᱟᱱᱟ ᱥᱮ ᱵᱟᱝ, ᱡᱟᱦᱟᱸᱭ ᱵᱟᱵᱟ ᱱᱚᱣᱟᱭ ᱞᱟᱹᱭᱮᱫᱟ, ᱟᱵᱚ ᱫᱚ ᱥᱮᱸᱜᱮᱞ ᱟᱛᱮ ᱵᱟᱵᱚᱱ ᱫᱩᱲᱩᱵᱼᱟ, ᱟᱵᱚ ᱫᱚ ᱫᱟᱜ ᱟᱛᱮ ᱵᱚᱱ ᱫᱩᱲᱩᱵᱼᱟ᱾ ᱱᱚᱣᱟ ᱠᱟᱱᱟ ᱟᱵᱚᱣᱟᱜ ᱯᱷᱤᱞᱳᱡᱚᱯᱷᱤ᱾ ᱛᱚ ᱦᱚᱸᱜᱼᱚ ᱱᱚᱣᱟ ᱠᱟᱛᱷᱟ ᱠᱚ ᱛᱮᱦᱮᱧ ᱤᱧ ᱞᱟᱹᱭᱮᱫᱟ᱾ ᱚᱱᱟᱛᱮ ᱥᱟᱱᱛᱟᱲᱟᱜ ᱯᱚᱡᱤᱥᱚᱱ ᱫᱚ ᱵᱷᱟᱨᱚᱛ ᱫᱤᱥᱚᱢ ᱨᱮᱦᱚᱸ ᱮᱴᱟᱜ ᱟᱹᱫᱤᱵᱟᱹᱥᱤ ᱠᱷᱚᱱ ᱫᱚ ᱟᱹᱰᱤ ᱜᱮ ᱪᱮᱛᱟᱱᱟ᱾ ᱵᱷᱟᱨᱚᱛ ᱫᱤᱥᱚᱢ ᱨᱮ ᱥᱟᱱᱛᱟᱲᱟᱜ ᱥᱟᱝᱠᱟ ᱥᱤᱸᱫᱩᱨ ᱦᱤᱱᱫᱩ ᱫᱷᱚᱨᱢᱚ ᱨᱮᱱ ᱦᱚᱲ ᱠᱚ ᱵᱮᱵᱚᱦᱟᱨ ᱮᱫᱟ᱾ ᱦᱤᱱᱫᱩᱣᱟᱜ ᱫᱷᱚᱨᱢᱚ ᱛᱚᱛᱛᱚ ᱨᱮ ᱥᱤᱸᱫᱩᱨ ᱟᱨ ᱥᱟᱝᱠᱟ ᱟᱨ ᱢᱮᱲᱦᱮᱫ ᱥᱟᱠᱟᱢ ᱵᱮᱵᱚᱦᱟᱨ ᱨᱮᱱᱟᱜ ᱪᱮᱫ ᱚᱥᱛᱤᱛᱛᱚ ᱜᱮ ᱵᱟᱹᱱᱩᱜ ᱛᱟᱠᱚᱣᱟ᱾ ᱟᱠᱚᱨᱮᱱ ᱜᱚᱵᱮᱥᱚᱠ ᱠᱚ ᱞᱟᱹᱭ ᱠᱟᱱᱟ, ᱜᱚᱵᱮᱥᱚᱠ ᱚᱛᱩᱞ ᱥᱩᱨ ᱱᱚᱣᱟᱭ ᱞᱟᱹᱭ ᱠᱟᱫᱟᱭ᱾ ᱟᱵᱚᱣᱟᱜ ᱥᱟᱝᱠᱟ, ᱟᱵᱚᱣᱟᱜ ᱥᱤᱸᱫᱩᱨ, ᱟᱵᱚᱣᱟᱜ ᱢᱮᱲᱦᱮᱫ ᱥᱟᱠᱟᱢ ᱛᱮ ᱟᱠᱚ ᱠᱚ ᱥᱟᱡᱚᱜ ᱠᱟᱱᱟ ᱦᱤᱱᱫᱩ ᱥᱚᱢᱟᱡᱽ᱾ ᱚᱱᱟᱛᱮ ᱥᱟᱱᱛᱟᱲ ᱥᱚᱢᱟᱡᱽ ᱱᱩᱱᱟᱹᱜ ᱩᱱᱱᱚᱛᱚ ᱥᱚᱢᱟᱡᱽ ᱠᱟᱱ ᱛᱟᱵᱚᱱᱟ, ᱡᱟᱦᱟᱸ ᱨᱮ ᱰᱟᱣᱨᱤ ᱥᱤᱥᱴᱮᱢ ᱵᱟᱹᱱᱩᱜᱼᱟ, ᱢᱟᱱᱮ ᱵᱚᱨᱯᱚᱱ ᱯᱨᱚᱛᱷᱟ ᱵᱟᱹᱱᱩᱜᱼᱟ᱾ ᱠᱤᱱᱛᱩ ᱩᱱᱱᱚᱛᱚ ᱥᱚᱢᱟᱡᱽ ᱡᱟᱦᱟᱸᱭ ᱠᱚ ᱫᱟᱹᱵᱤᱭᱟ, ᱩᱱᱠᱩ ᱚᱱᱟ ᱢᱮᱱᱟᱜ ᱛᱟᱠᱚᱣᱟ᱾ ᱛᱮᱦᱮᱧ ᱟᱵᱚᱨᱮᱱ ᱦᱚᱲ ᱱᱚᱣᱟ ᱠᱚ ᱞᱟᱹᱭ ᱯᱮ, ᱫᱷᱚᱨᱚᱢ ᱥᱮᱫ ᱛᱮᱦᱚᱸ ᱟᱵᱚ ᱫᱚ ᱪᱮᱫ ᱞᱮᱠᱟᱱ ᱡᱟᱭᱜᱟ ᱨᱮᱵᱚᱱ ᱵᱚᱸᱜᱟ ᱵᱩᱨᱩᱭᱟ, ᱪᱤᱞᱤ ᱠᱚᱵᱚᱱ ᱵᱚᱸᱜᱟ ᱵᱩᱨᱩ ᱠᱚᱣᱟ, ᱱᱚᱣᱟ ᱡᱷᱚᱛᱚ ᱵᱚᱱ ᱵᱟᱲᱟᱭᱟ᱾ ᱚᱠᱚᱭ ᱪᱚ ᱚᱠᱟ ᱠᱷᱚᱱ ᱠᱚ ᱦᱮᱡ ᱠᱟᱱᱟ, ᱫᱤᱠᱩ ᱯᱚᱱᱰᱤᱛ ᱠᱚ ᱧᱟᱢ ᱟᱠᱟᱫ ᱠᱚᱣᱟ, ᱚᱱᱟᱛᱮ ᱦᱩᱫᱩᱲ ᱫᱩᱨᱜᱟᱹ ᱟᱵᱚᱨᱮᱱ ᱵᱚᱸᱜᱟ ᱠᱚ ᱞᱟᱹᱭᱮᱫ ᱠᱚᱣᱟ᱾ ᱦᱩᱫᱩᱲ ᱫᱩᱨᱜᱟᱹ ᱵᱚᱞᱮ ᱥᱟᱱᱛᱟᱲ ᱫᱷᱚᱨᱢᱚ ᱛᱚᱛᱛᱚ ᱨᱮ ᱪᱤᱞᱤ ᱦᱚᱸ ᱵᱟᱹᱱᱩᱜ ᱠᱚᱣᱟ᱾ There is no such character named as ᱦᱩᱫᱩᱲ ᱫᱩᱨᱜᱟ᱾ ᱟᱫᱚ ᱚᱠᱚᱭ ᱱᱚᱣᱟ ᱜᱮ ᱥᱟᱢᱵᱟᱣ ᱟᱯᱮ ᱠᱟᱱᱟ? ᱛᱮᱦᱮᱧ ᱵᱤᱨᱵᱷᱩᱢ ᱠᱚᱨᱮᱱ ᱦᱚᱲ ᱥᱚᱨᱚᱥᱚᱛᱤ ᱠᱚ ᱵᱚᱸᱜᱟᱭᱮᱫᱟ, ᱵᱤᱵᱷᱤᱱ ᱡᱟᱭᱜᱟ ᱠᱚ ᱵᱚᱸᱜᱟᱭᱮᱫᱟ, ᱪᱮᱫᱟᱜ ᱫᱚᱯᱮ ᱚᱨ ᱠᱷᱟᱹᱲ ᱡᱚᱝ ᱠᱟᱱᱟ? ᱞᱟᱹᱭ ᱫᱟᱠᱚ, "নিজের ঘরের ঠাকুরকে বাদ দিয়ে পথের কুকুরকে কেন পুজো করছো তোমরা?" ᱚᱱᱟ ᱠᱟᱱᱟ ᱠᱟᱛᱷᱟ᱾ ᱟᱢ ᱚᱲᱟᱜ ᱵᱚᱸᱜᱟ ᱵᱟᱹᱜᱤ ᱠᱟᱛᱮ ᱵᱟᱦᱨᱮ ᱥᱮᱛᱟ ᱟᱢ ᱪᱮᱫᱟᱜ ᱮᱢ ᱜᱚᱦᱚᱲ ᱟᱹᱜᱩᱭ ᱠᱟᱱᱟ? ᱟᱢ ᱫᱚ ᱵᱚᱸᱜᱟ ᱢᱩᱨᱛᱤᱢ ᱧᱮᱞ ᱟᱠᱟᱫᱟ? ᱚᱠᱚᱭ ᱥᱚᱨᱚᱥᱚᱛᱤ ᱱᱟᱱᱟ ᱨᱚᱠᱚᱢ ᱥᱤᱱᱮᱢᱟ ᱟᱨᱴᱤᱥᱴ ᱞᱮᱠᱟ ᱠᱚ ᱡᱩᱛ ᱠᱮᱫ ᱠᱚᱣᱟ, ᱵᱚᱸᱜᱟ ᱠᱚ ᱡᱩᱛ ᱠᱮᱫ ᱠᱚᱣᱟ, ᱱᱚᱣᱟ ᱫᱚ ᱮᱲᱮ ᱠᱟᱛᱷᱟ ᱠᱟᱱᱟ᱾ ᱚᱱᱟᱛᱮ ᱩᱱᱠᱩᱣᱟᱜ ᱫᱷᱚᱨᱢᱚ ᱛᱚᱛᱛᱚ ᱫᱚ ᱢᱤᱛᱷᱳᱞᱚᱡᱤ, ᱟᱨ ᱟᱵᱚᱣᱟᱜ ᱫᱷᱚᱨᱢᱚ ᱛᱚᱛᱛᱚ ᱫᱚ ᱛᱷᱤᱭᱳᱞᱚᱡᱤ᱾ ᱱᱚᱣᱟ ᱵᱩᱡᱷᱟᱹᱣ ᱯᱮ᱾ ᱢᱤᱛᱷᱳᱞᱚᱡᱤ ᱫᱚ ᱦᱩᱭᱩᱜ ᱠᱟᱱᱟ ᱮᱲᱮ ᱠᱟᱛᱷᱟ ᱜᱮ ᱫᱚᱢᱮᱢ ᱯᱨᱚᱪᱟᱨ ᱮᱫᱟ, that is called mythology. ᱟᱵᱚᱨᱮᱱ ᱟᱹᱰᱤ ᱦᱚᱲ ᱠᱚ ᱞᱟᱹᱭᱟ, ᱟᱵᱚᱣᱟᱜ ᱢᱤᱛᱷᱳᱞᱚᱡᱤ ᱨᱮ ᱪᱮᱫ ᱞᱟᱹᱭ ᱫᱟᱭ, ᱫᱷᱚᱨᱚᱢ ᱤᱫᱤ ᱠᱟᱛᱮ ᱡᱚᱠᱷᱚᱱ ᱯᱮ ᱞᱟᱹᱭᱟ, "Do not use this term mythology", ᱟᱞᱚᱯᱮ ᱵᱮᱵᱚᱦᱟᱨᱟ, ᱢᱤᱛᱷᱳᱞᱚᱡᱤ ᱫᱚ ᱮᱲᱮ ᱠᱟᱛᱷᱟ ᱠᱟᱱᱟ᱾ ᱮᱲᱮ ᱠᱟᱛᱷᱟ ᱪᱮᱛᱟᱱ ᱦᱚᱲᱟᱜ ᱯᱟᱹᱛᱭᱟᱹᱣ ᱜᱮ ᱢᱤᱛᱷᱳᱞᱚᱡᱤ᱾ ᱵᱟᱴ ᱛᱷᱤᱭᱳᱞᱚᱡᱤ, ᱚᱱᱟ ᱫᱚ ᱫᱷᱚᱨᱚᱢ ᱨᱮᱱᱟᱜ ᱠᱟᱛᱷᱟ ᱠᱟᱱᱟ᱾ ᱚᱱᱟᱛᱮ ᱟᱵᱚᱣᱟᱜ ᱫᱚ ᱛᱷᱤᱭᱳᱞᱚᱡᱤ ᱠᱟᱱᱟ, not mythology.